ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ᱾ ᱟᱥᱟᱭᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ ᱱᱚᱣᱟ ᱨᱟᱵᱟᱝ ᱨᱮ, ᱟᱨ ᱤᱧ ᱦᱚᱸ ᱟᱹᱰᱤ ᱱᱟᱯᱟᱭ ᱜᱮ ᱢᱤᱱᱟᱹᱧᱟ᱾ ᱟᱹᱰᱤ ᱱᱟᱯᱟᱭ ᱫᱚ ᱵᱟᱝ, ᱠᱟᱹᱴᱤᱡ ᱠᱟᱹᱴᱤᱡ, ᱠᱟᱨᱚᱱ ᱥᱚᱨᱫᱤ ᱧᱟᱢ ᱠᱟᱫᱤᱧᱟ᱾ ᱛᱚ ᱡᱟᱠ ᱜᱮ, ᱛᱮᱦᱮᱧ ᱞᱮ ᱪᱟᱞᱟᱜ ᱠᱟᱱᱟ ᱴᱟᱴᱟ ᱜᱚᱝᱠᱮ ᱛᱟᱠᱚ ᱥᱟᱞᱟᱜ᱾ ᱚᱸᱰᱮ ᱢᱤᱫᱴᱮᱱ ᱥᱮᱢᱤᱱᱟᱨ ᱢᱮᱱᱟᱜᱼᱟ ᱴᱟᱴᱟ ᱠᱚᱨᱚᱱᱰᱤ ᱨᱮ, ᱛᱚ ᱚᱸᱰᱮ ᱜᱮ ᱪᱟᱞᱟᱜ ᱦᱩᱭᱩᱜᱼᱟ᱾ ᱜᱟᱯᱟ ᱦᱟᱸᱜ ᱥᱮᱢᱤᱱᱟᱨ ᱫᱚ, ᱜᱟᱯᱟ ᱟᱨ ᱢᱮᱭᱟᱝ, ᱢᱟᱱᱮ 4-5 ᱠᱟᱱᱟ᱾ ᱛᱮᱦᱮᱧ ᱫᱚ ᱪᱟᱞᱟᱜ ᱟᱞᱮ ᱦᱟᱸᱜ ᱚᱸᱰᱮ 9ᱴᱟ ᱱᱟᱜᱟᱫ ᱞᱮ ᱥᱮᱴᱮᱨᱟ ᱴᱨᱮᱱ ᱛᱮ᱾ ᱱᱚᱸᱰᱮ ᱠᱷᱚᱱᱟᱜ ᱦᱟᱣᱲᱟ ᱞᱮ ᱪᱟᱞᱟᱜᱼᱟ, ᱯᱞᱟᱥ ᱦᱟᱣᱲᱟ ᱠᱷᱚᱱᱟᱜ ᱦᱟᱸᱜ ᱦᱟᱱᱛᱮ ᱦᱟᱸᱜ ᱪᱟᱞᱟᱜ ᱟᱞᱮ ᱦᱟᱸᱜ ᱚᱸᱰᱮ ᱴᱟᱴᱟ ᱱᱚᱜᱚᱨ᱾ ᱛᱚ ᱳᱭ ᱛᱟᱭᱚᱢ ᱫᱷᱟᱨᱮ ᱚᱱᱟ ᱡᱤᱱᱤᱥ ᱠᱚᱧ ᱵᱟᱜᱟᱣ ᱵᱟᱲᱟᱭᱮᱫᱟᱹᱧ᱾ ᱟᱨ ᱱᱤᱛᱚᱜ ᱫᱚ ᱚᱞᱨᱮᱰᱤ 9ᱴᱟ ᱵᱟᱡᱟᱜ ᱠᱟᱱᱟ, ᱫᱟᱠᱟ ᱩᱛᱩ ᱫᱚᱧ ᱤᱥᱤᱱ ᱥᱟᱹᱛ ᱠᱟᱫᱟ, ᱛᱚ ᱛᱳᱯᱳ ᱞᱟᱹᱜᱤᱫ ᱤᱧ, ᱟᱨ ᱛᱳᱯᱳ ᱠᱟᱛᱮ ᱫᱚ ᱪᱟᱞᱟᱜ ᱦᱩᱭᱩᱜᱼᱟ᱾ ᱟᱨ ᱥᱟᱹᱨᱤ ᱠᱟᱛᱷᱟ ᱞᱟᱹᱭ ᱛᱮᱫᱚ ᱤᱧ ᱫᱚ ᱠᱳᱱᱳ, ᱢᱟᱱᱮ, ᱚᱸᱰᱮ ᱫᱚ ᱯᱮᱯᱟᱨ ᱯᱨᱮᱡᱮᱱᱴᱮᱥᱚᱱ ᱠᱚᱫᱚ ᱚᱱᱟ ᱠᱚᱫᱚ ᱵᱟᱹᱧ ᱮᱢ ᱞᱟᱹᱜᱤᱫ ᱤᱧ, ᱠᱟᱨᱚᱱ ᱚᱱᱠᱟ ᱯᱨᱤᱯᱟᱨᱮᱥᱚᱱ ᱵᱟᱹᱱᱩᱜ ᱛᱤᱧᱟᱹ᱾ ᱟᱨ ᱚᱲᱟᱜ ᱨᱤᱧ ᱛᱟᱦᱮᱸ ᱠᱟᱱᱟ ᱛᱚ, ᱚᱱᱟ ᱦᱚᱛᱮᱡ ᱛᱮ ᱵᱟᱹᱧ ᱮᱢ ᱫᱟᱲᱮ ᱠᱟᱫᱟ, ᱢᱟᱱᱮ ᱯᱨᱤᱯᱟᱨᱮᱥᱚᱱ ᱵᱟᱹᱧ ᱮᱢ ᱠᱟᱫᱟ, ᱵᱟᱹᱧ ᱯᱨᱤᱯᱟᱨᱮᱥᱚᱱ ᱟᱠᱟᱱᱟ᱾ ᱟᱨ ᱦᱩᱭᱩᱜ ᱠᱟᱱᱟ ᱡᱮ ᱚᱱᱟ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ ᱡᱮ ᱤᱧ ᱦᱚᱸ ᱚᱱᱟ ᱠᱚ ᱱᱤᱭᱮ ᱩᱱᱟᱹᱜ ᱱᱚᱞᱮᱡᱽ ᱵᱟᱹᱱᱩᱜ ᱛᱤᱧᱟᱹ, ᱥᱟᱹᱨᱤ ᱠᱟᱛᱷᱟ ᱞᱟᱹᱭ ᱛᱮᱫᱚ᱾ ᱛᱚ ᱚᱱᱟ ᱠᱚ ᱞᱟᱹᱜᱤᱫ ᱜᱮ ᱪᱮᱫ ᱞᱮᱠᱟ ᱠᱟᱛᱮ ᱪᱤᱠᱟᱹ ᱦᱩᱭᱩᱜᱼᱟ ᱵᱟᱝ ᱪᱤᱠᱟᱹ ᱦᱩᱭᱩᱜᱼᱟ, ᱚᱱᱟ ᱠᱚ ᱵᱟᱲᱟᱭ ᱞᱟᱹᱜᱤᱫ ᱜᱤᱧ ᱪᱟᱞᱟᱜ ᱠᱟᱱᱟ᱾ ᱱᱤᱭᱟᱹ ᱦᱚᱞᱮ ᱵᱟᱨᱭᱟ ᱥᱮᱢᱤᱱᱟᱨ ᱤᱧ ᱮᱴᱮᱱᱰ ᱮᱫᱟ᱾ ᱱᱚᱣᱟ ᱞᱟᱦᱟ ᱫᱚ ᱵᱤᱫᱽᱫᱟᱥᱟᱜᱚᱨ ᱤᱭᱩᱱᱤᱵᱷᱟᱨᱥᱤᱴᱤ ᱨᱮᱱᱟᱜ ᱚᱸᱰᱮᱱᱟᱜ ᱤᱧ ᱪᱟᱞᱟᱣ ᱞᱮᱱᱟ, ᱟᱨ ᱱᱤᱭᱟᱹ ᱵᱟᱨ ᱫᱚ ᱱᱚᱰᱮ ᱴᱟᱴᱟ ᱠᱚᱨᱚᱱᱰᱤ ᱨᱮ᱾ ᱛᱚ ᱪᱚᱞᱚ ᱛᱟᱦᱞᱮ ᱥᱟᱶᱨᱮ ᱛᱟᱦᱮᱱ ᱯᱮ, ᱧᱮᱞ ᱠᱟᱜ ᱨᱮ ᱛᱟᱦᱮᱱ ᱯᱮ ᱪᱮᱫ ᱠᱚ ᱪᱤᱠᱟᱹ ᱦᱩᱭᱩᱜ ᱠᱟᱱᱟ᱾ ᱟᱨ ᱦᱮᱸ, ᱱᱚᱣᱟ ᱫᱚ ᱟᱹᱰᱤ ᱤᱢᱯᱚᱨᱴᱮᱱᱴ ᱵᱷᱞᱚᱜ ᱠᱟᱱᱟ, ᱠᱤᱱᱛᱩ ᱛᱮᱦᱮᱧᱟᱜ ᱫᱚ ᱵᱟᱝᱟ, ᱜᱟᱯᱟ ᱡᱟᱦᱟᱸ ᱠᱚ ᱵᱷᱞᱚᱜ ᱦᱩᱭᱩᱜᱼᱟ ᱚᱱᱟ ᱠᱚ ᱟᱹᱰᱤ ᱤᱢᱯᱚᱨᱴᱮᱱᱴ ᱵᱷᱞᱚᱜ ᱦᱩᱭᱩᱜᱼᱟ᱾ ᱛᱚ ᱪᱚᱞᱚ, ᱤᱧ ᱦᱚᱸ ᱮᱠᱫᱚᱢ ᱨᱮᱰᱤ᱾ ᱟᱨ ᱛᱚ 10ᱴᱟ 46 ᱵᱟᱡᱟᱜ ᱠᱟᱱᱟ, 12ᱴᱟ, 12:30ᱴᱟ ᱥᱮᱫ ᱤᱧ ᱩᱰᱩᱠᱚᱜᱼᱟ, ᱠᱟᱨᱚᱱ 1ᱴᱟ 10 ᱨᱮ ᱡᱮᱦᱮᱛᱩ ᱴᱨᱮᱱ᱾ ᱟᱨ ᱨᱮᱰᱤ ᱵᱚᱞᱛᱮ ᱫᱚ ᱩᱵ ᱟᱹᱣᱨᱤ ᱨᱚᱦᱚᱲᱚᱜ ᱛᱤᱧᱟᱹ, ᱛᱚ ᱡᱟᱠ ᱜᱮ᱾ ᱟᱨ ᱦᱚᱸᱜᱼᱚᱭ ᱚᱸᱰᱮ ᱡᱤᱨᱤ ᱨᱮᱭᱟᱜ ᱦᱚᱸᱜᱼᱚ ᱱᱚᱝᱠᱟ ᱵᱮᱜᱽ ᱤᱧ ᱤᱫᱤᱭᱮᱫᱟ, ᱱᱚᱣᱟ ᱨᱮ ᱤᱭᱟᱹ ᱠᱚ ᱢᱮᱱᱟᱜᱼᱟ, ᱪᱮᱫ ᱠᱚ ᱞᱟᱹᱭᱟ, ᱚᱱᱟ ᱪᱟᱫᱚᱨ ᱠᱚ, ᱵᱞᱟᱝᱠᱮᱴ ᱠᱚ ᱢᱮᱱᱟᱜᱼᱟ᱾ ᱟᱨ ᱠᱤᱪᱷᱩ ᱚᱱᱟ, ᱟᱨ ᱚᱱᱟ ᱨᱮᱫᱚ, ᱱᱚᱣᱟ ᱫᱚ ᱮᱢᱱᱤᱧ ᱤᱫᱤᱭᱮᱫᱟ, ᱱᱚᱣᱟ ᱨᱮᱫᱚ ᱚᱱᱠᱟ ᱫᱚ ᱪᱮᱫ ᱦᱚᱸ ᱵᱟᱹᱱᱩᱜᱼᱟ᱾ ᱛᱚ ᱪᱚᱞᱚ, ᱠᱟᱹᱴᱤᱡ ᱥᱤᱛᱩᱝ ᱥᱮᱫ ᱤᱧ ᱪᱟᱞᱟᱣ ᱦᱮᱡ ᱞᱮᱱᱜᱮ ᱪᱷᱟᱫᱽ᱾ ᱥᱟᱹᱨᱤ ᱠᱟᱛᱷᱟ ᱞᱟᱹᱭ ᱛᱮᱫᱚ ᱥᱮ ᱛᱮᱦᱮᱧ ᱥᱮ ᱢᱟᱱᱮ ᱢᱟ ᱫᱚᱢᱮ ᱩᱭᱦᱟᱹᱨ ᱟᱠᱟᱱ ᱛᱤᱧ, ᱢᱟ ᱱᱤᱭᱟᱹ ᱩᱭᱦᱟᱹᱨ ᱟᱠᱟᱱ ᱛᱤᱧ ᱱᱤᱭᱟᱹ ᱠᱷᱟᱹᱛᱤᱨ, ᱠᱟᱨᱚᱱ ᱛᱮᱦᱮᱧ ᱡᱚᱛᱚ ᱠᱤᱪᱷᱩ ᱜᱮ ᱢᱟᱱᱮ ᱮᱠᱟ ᱦᱟᱛᱮ ᱠᱚᱨᱟᱣ ᱞᱟᱜᱟᱣ ᱠᱤᱫᱤᱧᱟ ᱥᱮ, ᱦᱮᱸ᱾ ᱛᱚ ᱚᱱᱟ ᱦᱚᱛᱮᱡ ᱛᱮ ᱛᱷᱚᱲᱟ ᱢᱟᱧ ᱫᱤᱥᱟᱹᱭ ᱠᱟᱱ ᱛᱟᱦᱮᱸᱫ᱾ ᱛᱚ ᱡᱚᱠᱷᱚᱱ ᱚᱲᱟᱜ ᱨᱮ ᱡᱩᱫᱤ ᱢᱟᱭ ᱛᱟᱦᱮᱸ ᱠᱚᱜ ᱠᱮᱭᱟ ᱛᱚ ᱪᱤᱠᱟᱹ ᱠᱚᱜ ᱠᱮᱭᱟ? ᱢᱟᱱᱮ ᱡᱚᱛᱚ ᱠᱤᱪᱷᱩ ᱵᱟᱜᱟᱣ ᱜᱩᱪᱷᱟᱹᱣ ᱫᱚ ᱢᱟ ᱜᱮ ᱧᱮᱞ ᱠᱮᱭᱟ, ᱤᱥᱤᱱ ᱵᱟᱥᱟᱝ᱾ ᱤᱧ ᱫᱚ ᱥᱩᱫᱷᱩ ᱥᱟᱹᱛ ᱨᱮᱱᱟᱜ ᱠᱟᱛᱷᱟ ᱛᱟᱦᱮᱸ ᱠᱟᱱ ᱛᱤᱧᱟᱹ᱾ ᱛᱚ ᱚᱱᱟ ᱦᱚᱛᱮᱡ ᱛᱮ ᱠᱟᱹᱴᱤᱡ ᱢᱟᱧ ᱫᱤᱥᱟᱹᱭ ᱠᱟᱱ ᱛᱟᱦᱮᱸᱫ᱾ ᱛᱚ ᱡᱟᱠ ᱜᱮ, ᱟᱫᱚ ᱢᱟ ᱵᱟᱹᱱᱩᱭᱟ, ᱪᱤᱠᱟᱹᱭᱟᱢ? ᱪᱚᱞᱚ, ᱮᱠᱫᱚᱢ ᱨᱮᱰᱤ᱾ ᱱᱤᱛᱚᱜ ᱛᱷᱚᱲᱟ ᱚᱲᱟᱜ ᱠᱚ ᱪᱟᱹᱵᱤ ᱦᱚᱴᱚ ᱠᱟᱜ ᱠᱷᱟᱡ ᱜᱮ ᱦᱩᱭᱱᱟ᱾ ᱟᱨ ᱪᱮᱫ ᱤᱧ ᱞᱟᱹᱭᱟ, ᱮᱠᱞᱟ ᱦᱚᱲ ᱛᱚ, ᱵᱩᱡᱽ ᱫᱟᱲᱮᱭᱟᱜ ᱠᱟᱱ ᱜᱮᱭᱟ ᱯᱮ᱾ ᱛᱚ ᱪᱚᱞᱚ, ᱪᱟᱹᱵᱤ ᱦᱩᱭ ᱞᱮᱱ ᱜᱮ᱾ ᱚᱰᱚᱠ ᱦᱩᱭ ᱠᱟᱱᱟ᱾ ᱟᱨ ᱱᱚᱸᱰᱮ ᱠᱷᱚᱱᱟᱜ ᱴᱳᱴᱳ ᱛᱮ ᱪᱟᱞᱟᱣ ᱦᱚᱸ 20 ᱴᱟᱠᱟ ᱠᱚ ᱦᱟᱛᱟᱣᱟ ᱠᱚ ᱤᱭᱟᱹ ᱵᱟᱥ ᱥᱴᱮᱱᱰ᱾ ᱛᱚ ᱪᱮᱫ ᱫᱚᱨᱠᱟᱨ, ᱱᱚᱸᱰᱮ ᱥᱩᱨ ᱜᱮᱭᱟ, ᱛᱟᱲᱟᱢ ᱛᱟᱲᱟᱢ ᱛᱮᱧ ᱪᱟᱞᱟᱜ ᱠᱟᱱᱟ᱾ ᱚᱱᱠᱟ ᱤᱧ ᱥᱟᱵ ᱠᱟᱫᱟ ᱡᱤᱨᱤ ᱨᱮᱭᱟᱜ ᱵᱮᱜᱽ᱾ ᱟᱨ ᱴᱳᱴᱳᱧ ᱧᱟᱢ ᱠᱟᱫᱟ, ᱟᱨ ᱱᱤᱛᱚᱜ ᱫᱚᱧ ᱪᱟᱞᱟᱜ ᱠᱟᱱᱟ ᱢᱟᱱᱮ ᱮᱛᱚ ᱢᱮᱫ ᱡᱟᱹᱯᱤᱫ ᱠᱟᱛᱮ ᱤᱭᱟᱹ ᱠᱚ ᱞᱟᱹᱭᱟᱹᱧ ᱠᱟᱱᱟ ᱥᱮ, ᱯᱚᱭᱥᱟ ᱪᱮᱫ ᱤᱧ ᱞᱟᱹᱭᱟ, ᱛᱚ ᱧᱟᱢ ᱠᱟᱹᱫᱟᱹᱧ᱾ ᱟᱨ ᱱᱤᱛᱚᱜ ᱫᱚ ᱥᱮᱴᱮᱨ ᱠᱟᱛᱮ ᱥᱚᱢᱚᱭ ᱫᱚ ᱟᱹᱣᱨᱤᱭᱟ, 1:10 ᱨᱮ ᱴᱨᱮᱱ, ᱱᱤᱛᱚᱜ 12ᱴᱟ ᱦᱚᱸ ᱟᱹᱣᱨᱤ ᱵᱟᱡᱟᱜᱼᱟ᱾ ᱛᱚ ᱚᱸᱰᱮ ᱪᱟᱞᱟᱣ ᱥᱮᱴᱮᱨ ᱠᱟᱛᱮ ᱛᱷᱚᱲᱟ ᱫᱩᱲᱩᱵ ᱵᱟᱲᱟᱭᱟᱹᱧ, ᱠᱚᱭᱚᱜ ᱵᱟᱲᱟ ᱠᱚᱣᱟᱹᱧ᱾ ᱢᱟᱲᱟᱝ ᱨᱮ ᱥᱮᱴᱮᱨ ᱠᱟᱛᱮ ᱫᱚ ᱤᱭᱟᱹ ᱫᱚ ᱵᱟᱹᱱᱩᱜᱼᱟ ᱥᱮ, ᱯᱨᱚᱵᱞᱮᱢ ᱫᱚ ᱵᱟᱹᱱᱩᱜᱼᱟ ᱢᱟᱲᱟᱝ ᱨᱮ ᱥᱮᱴᱮᱨ ᱠᱟᱛᱮ᱾ ᱩᱱᱟᱹᱜ ᱫᱮᱨᱤ᱾ ᱦᱤᱡᱩᱜ ᱢᱮ, ᱦᱮᱸ ᱛᱚ ᱢᱮ᱾ ᱟᱹᱰᱤᱜᱟᱱ ᱚᱯᱮᱠᱠᱷᱟ ᱯᱚᱨ ᱯᱷᱟᱭᱱᱟᱞ ᱴᱨᱮᱱ ᱮ ᱟᱲᱟᱜ ᱟᱠᱟᱫᱟ ᱟᱨ ᱟᱞᱮ ᱞᱮ ᱪᱟᱞᱟᱜ ᱠᱟᱱᱟ ᱛᱮᱦᱮᱧ ᱫᱚ ᱴᱟᱴᱟ ᱠᱚᱨᱚᱱᱰᱤ᱾ ᱛᱚ ᱥᱟᱶ ᱨᱮ ᱢᱮᱱᱟᱜ ᱠᱚᱣᱟ ᱵᱟᱨᱭᱟ ᱜᱚᱢᱠᱮ ᱛᱟᱹᱠᱤᱱ, ᱯᱟᱜᱟᱱ ᱫᱟ ᱟᱨ ᱚᱵᱷᱤᱡᱤᱛ ᱫᱟ, ᱟᱨ ᱦᱩᱭᱩᱜ ᱠᱟᱱᱟ ᱚᱝᱠᱤᱛᱟ ᱫᱤ᱾ ᱛᱚ ᱪᱟᱞᱟᱜ ᱪᱟᱞᱟᱜ ᱛᱮ ᱟᱭᱢᱟ ᱨᱚᱠᱚᱢ ᱜᱮ ᱜᱚᱞᱯᱷᱚ ᱦᱩᱭᱩᱜ ᱠᱟᱱ ᱛᱟᱦᱮᱸᱫ, ᱠᱤᱱᱛᱩ ᱵᱤᱥᱮᱥ ᱠᱚᱨᱮ ᱛᱮ ᱫᱟᱫᱟ ᱛᱟᱠᱚ ᱯᱷᱩᱰ ᱯᱷᱮᱥᱴᱤᱵᱷᱮᱞ ᱨᱮ ᱪᱮᱫ ᱠᱚᱠᱚ ᱫᱚᱠᱟᱱ ᱞᱮᱫᱟ, ᱚᱱᱟ ᱠᱚᱜᱮᱞᱮ ᱠᱩᱞᱤ ᱵᱟᱲᱟᱭ ᱠᱟᱱ ᱛᱟᱦᱮᱸᱫ᱾ ᱛᱚ ᱚᱱᱟ ᱠᱚᱜᱮ ᱞᱟᱹᱭ ᱟᱞᱮ ᱠᱟᱱ ᱛᱟᱦᱮᱸᱫ᱾ ᱛᱚ ᱟᱯᱮ ᱦᱚᱸ ᱟᱸᱡᱚᱢ ᱯᱮ ᱪᱮᱫ ᱠᱚᱠᱚ ᱫᱚᱠᱟᱱ ᱞᱮᱫᱟ᱾ ᱟᱞᱮ ᱫᱚᱞᱮ ᱵᱮᱱᱟᱣ ᱞᱮᱫᱟ ᱰᱩᱸᱵᱩᱜ, ᱢᱟᱞᱦᱟᱱ ᱰᱩᱸᱵᱩᱜ ᱟᱨ ᱡᱤᱞ ᱯᱤᱴᱷᱟᱹ᱾ ᱠᱟᱹᱴᱤᱡ ᱡᱳᱨ ᱧᱚᱜ ᱞᱟᱹᱭ ᱢᱮ᱾ ᱟᱨ ᱦᱟᱣ ᱨᱤᱫ, ᱚᱱᱟ ᱥᱟᱶᱛᱮ ᱪᱮᱫ ᱛᱟᱦᱮᱸ ᱠᱟᱱᱟ? ᱯᱟᱸᱡᱟ ᱞᱮᱠᱷᱟᱱ ᱢᱮᱱᱟᱜᱼᱟ᱾ ᱚᱸᱰᱮ ᱥᱮᱱ ᱠᱟᱛᱮ᱾ ᱟᱜᱮᱨ ᱵᱟᱨ ᱤᱱᱟᱹᱜ ᱜᱟᱱ ᱞᱮ ᱤᱭᱟᱹ ᱠᱟᱫᱟ, ᱱᱤᱱᱟᱹᱜ ᱜᱟᱱ ᱠᱟᱛᱮ ᱞᱮ ᱮᱢ ᱞᱮᱫᱟ ᱞᱮ, ᱦᱮᱸ? ᱟᱭᱢᱟ ᱠᱚ ᱛᱟᱦᱮᱸ ᱠᱟᱱᱟ᱾ ᱦᱟᱣ ᱢᱚᱴᱟᱢᱩᱴᱤ ᱱᱤᱱᱟᱹᱜ ᱜᱟᱱ ᱞᱟᱜᱟᱜᱼᱟ᱾ ᱛᱟᱦᱚᱞᱮ ᱟᱜᱮᱨ ᱵᱟᱨ ᱫᱚ ᱠᱚᱢ ᱠᱚ ᱛᱟᱦᱮᱸ ᱠᱟᱱᱟ, ᱦᱮᱸ, ᱚᱱᱟ ᱥᱟᱨᱡᱚᱢ ᱥᱟᱠᱟᱢ ᱨᱮ ᱠᱟᱹᱴᱤᱡ ᱠᱟᱹᱴᱤᱡ ᱞᱮ ᱯᱚᱴᱞᱟ ᱟᱠᱟᱫ ᱛᱟᱦᱮᱸᱫ, ᱚᱱᱟᱜᱮ 10 ᱴᱟᱠᱟ ᱠᱟᱛᱮ ᱞᱮ ᱟᱹᱠᱷᱨᱤᱧ ᱟᱠᱟᱫᱟᱞᱮ᱾ ᱟᱨ ᱩᱫ ᱞᱟᱫ ᱛᱟᱦᱮᱸ ᱠᱟᱱᱟ᱾ ᱩᱫ ᱫᱚ ᱚᱸᱰᱮ ᱜᱮ ᱦᱮᱱᱟᱜᱼᱟ, ᱤᱭᱟᱹ, ᱢᱟᱥᱨᱩᱢ᱾ ᱠᱤᱨᱤᱧ ᱜᱮᱭᱟ? ᱦᱮᱸ᱾ ᱚᱸᱰᱮ ᱠᱤᱪᱷᱩ ᱜᱮᱥᱴ ᱠᱚ ᱛᱟᱦᱮᱸ ᱠᱟᱱᱟ, ᱩᱱᱠᱩ ᱥᱟᱞᱟᱜ ᱯᱩᱨᱩᱵ ᱠᱚ ᱛᱟᱦᱮᱸ ᱠᱟᱱᱟ, ᱩᱱᱠᱩ ᱠᱚ ᱠᱤᱨᱤᱧ ᱟᱹᱜᱩᱣᱟᱫ ᱞᱮᱭᱟ᱾ ᱵᱟᱣᱞᱟ ᱵᱚᱱ ᱞᱟᱹᱭᱟ ᱚᱱᱛᱮ ᱨᱮ᱾ ᱦᱮᱸ᱾ ᱵᱟᱣᱞᱟ ᱫᱚ ᱵᱟᱝᱞᱟ ᱮᱴᱟᱜ ᱯᱟᱹᱨᱥᱤ ᱠᱚᱣᱟᱜ ᱟᱹᱲᱟᱹ ᱠᱟᱱᱟ ᱥᱮ ᱪᱮᱫ ᱠᱟᱱᱟ? ᱵᱟᱝ, ᱵᱟᱣᱞᱟ ᱫᱚ ᱥᱟᱱᱛᱟᱲᱟᱜ ᱠᱟᱱᱟ᱾ ᱟᱵᱚᱣᱟᱜ ᱜᱮ? ᱦᱳᱭ, ᱟᱫᱚ ᱛᱟᱦᱚᱞᱮ ᱱᱚᱛᱮ ᱫᱚ ᱱᱚᱝᱠᱟ ᱠᱚ ᱞᱟᱹᱭᱟ, ᱚᱱᱟ ᱵᱟᱣᱞᱟ ᱫᱚ ᱠᱟᱹᱯᱩ ᱠᱚ ᱞᱟᱹᱭᱟ, ᱠᱟᱹᱯᱩ ᱠᱚ ᱞᱟᱹᱭᱟ᱾ ᱟᱫᱚ ᱠᱟᱹᱯᱩ ᱫᱚ ᱪᱮᱫ ᱞᱮᱠᱟ ᱟᱹᱭᱠᱟᱹᱜ ᱠᱟᱱᱟ? ᱠᱟᱹᱯᱤ ᱞᱮᱠᱟ ᱵᱟᱝ ᱟᱹᱭᱠᱟᱹᱜ ᱠᱟᱱᱟ? ᱡᱟᱠ ᱜᱮ, ᱟᱵᱚ ᱫᱚ ᱪᱮᱫ ᱫᱮᱥ ᱜᱩᱱᱮ ᱵᱷᱮᱥ ᱛᱟᱵᱚᱱ ᱫᱚ ᱵᱟᱝ? ᱱᱚᱜᱼᱚᱭ ᱞᱮ ᱥᱮᱴᱮᱨ ᱮᱱᱟ᱾ ᱜᱟᱹᱰᱤ ᱥᱮᱴᱮᱨ ᱛᱟᱞᱮᱭᱟ ᱟᱥᱨᱚᱢ ᱨᱮ, ᱟᱨ ᱟᱬᱜᱚᱱᱟᱞᱮ ᱟᱨ ᱪᱟᱞᱟᱜ ᱟᱞᱮ ᱴᱟᱴᱟ ᱱᱚᱜᱚᱨ᱾ ᱳᱠᱮ᱾ ᱟᱨ ᱱᱚᱣᱟ ᱫᱷᱟᱨᱮ ᱱᱚᱜᱼᱚᱭ ᱫᱤᱫᱤ ᱢᱮᱱᱟᱭᱟ, ᱱᱚᱣᱟ ᱫᱷᱟᱨᱮ ᱫᱟᱫᱟ, ᱱᱩᱭ ᱦᱚᱸ ᱫᱟᱫᱟ ᱜᱮ, ᱟᱨ ᱱᱚᱣᱟ ᱫᱷᱟᱨᱮ ᱜᱚᱝᱠᱮ ᱛᱟᱹᱠᱤᱱ, ᱟᱨ ᱤᱧ᱾ ᱛᱚ ᱪᱚᱞᱚ ᱟᱬᱜᱚ ᱦᱩᱭ ᱞᱮᱱ ᱜᱮ᱾ ᱟᱨ ᱫᱤᱫᱤ ᱦᱤᱡᱩᱜ ᱞᱟᱹᱭ ᱠᱟᱫᱟᱭ ᱦᱟᱸᱜ ᱱᱚᱰᱮ᱾ ᱛᱚ ᱯᱷᱳᱱ ᱟᱫᱮ ᱛᱟᱦᱮᱸ ᱤᱧ, ᱛᱤᱨᱮ ᱦᱤᱡᱩᱜᱼᱟ ᱵᱟᱹᱧ ᱵᱟᱲᱟᱭᱟ᱾ ᱫᱮᱠᱷᱟ ᱡᱟᱠ, ᱪᱚᱞᱚ᱾ ᱦᱤᱡᱩᱜ ᱠᱟᱱᱟ, ᱦᱤᱡᱩᱜ ᱠᱟᱱᱟ, ᱦᱤᱡᱩᱜ ᱠᱟᱱᱟ, ᱟᱬᱜᱚ ᱢᱮ᱾ ᱦᱤᱡᱩᱜ ᱠᱟᱱᱟ, ᱦᱤᱡᱩᱜ ᱠᱟᱱᱟ᱾ ᱦᱳᱭ, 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 ᱦᱳᱭ᱾ ᱚᱲᱟᱜ ᱟᱨ ᱱᱤᱛᱚᱜ ᱫᱚ ᱫᱤᱫᱤ ᱦᱤᱡᱩᱜ ᱠᱟᱱᱟᱭ ᱦᱟᱸᱜ, ᱟᱨ ᱟᱞᱮᱭᱟᱜ 5:25 ᱨᱮ ᱴᱨᱮᱱ ᱢᱮᱱᱟᱜ ᱛᱟᱞᱮᱭᱟ, ᱛᱚ ᱚᱱᱟ ᱛᱮᱞᱮ ᱪᱟᱞᱟᱜᱼᱟ ᱴᱟᱴᱟ ᱱᱚᱜᱚᱨ᱾ ᱟᱹᱰᱤ ᱨᱟᱹᱥᱠᱟᱹ ᱜᱮ ᱟᱹᱭᱠᱟᱹᱜ ᱠᱟᱱᱟ, ᱯᱷᱟᱥᱴ ᱴᱟᱭᱤᱢ ᱦᱟᱸᱜ ᱱᱩᱱᱟᱹᱜ ᱥᱟᱺᱜᱤᱧ ᱤᱧ ᱪᱟᱞᱟᱜ ᱠᱟᱱᱟ ᱴᱨᱮᱱ ᱛᱮ᱾ ᱱᱚᱜᱼᱚᱭ ᱫᱤᱫᱤ ᱢᱮᱱᱟᱭᱟ, ᱪᱮᱫ ᱠᱚ ᱞᱟᱹᱭᱟ, ᱜᱚᱴᱟ ᱨᱟᱥᱛᱟ ᱜᱮ ᱫᱚᱢᱮ ᱵᱩᱡᱷᱟᱹᱣ ᱠᱟᱱᱟ ᱡᱮ ᱟᱞᱚᱢ ᱱᱟᱨᱵᱷᱟᱥᱚᱜᱼᱟ ᱤᱛᱛᱟᱫᱤ ᱤᱛᱛᱟᱫᱤ᱾ ᱢᱟᱨᱟᱝ ᱦᱚᱲ ᱥᱟᱞᱟᱜ ᱪᱟᱞᱟᱜ ᱫᱚ ᱱᱤᱭᱟᱹ ᱜᱮ ᱯᱷᱟᱭᱫᱟ᱾ ᱟᱨ ᱫᱟᱫᱟ ᱚᱱᱟ ᱵᱮᱜᱽ ᱠᱚᱭ ᱥᱟᱵ ᱟᱠᱟᱫ ᱛᱤᱧᱟᱹᱭ, ᱫᱟᱫᱟ ᱛᱟᱦᱮᱸ ᱦᱚᱸ ᱱᱤᱭᱟᱹ ᱱᱤᱱᱟᱹᱜ ᱜᱮ ᱯᱷᱟᱭᱫᱟ᱾ স্টোরি দেওয়ার সময় তখন লজ্জা লাগে না, আমার ভ্লগে আসার সময় লজ্জা লাগে। ওর ভ্লগে আসার সময় লজ্জা লাগে, আমার সাথে লজ্জা লাগে। ᱦᱮᱡ ᱮᱱᱟ ᱠᱤᱱ ᱫᱤᱫᱤ ᱛᱟᱹᱠᱤᱱ᱾ ᱡᱚᱦᱟᱨ ᱜᱮ᱾ ᱟᱨ ᱩᱱᱤ ᱫᱚ ᱪᱟᱞᱛᱷᱟ ᱨᱮᱱ ᱫᱟᱫᱟ, ᱩᱱᱤᱴᱟᱜ᱾ ᱦᱮᱸ᱾ ᱫᱮᱱᱟ᱾ ᱪᱚᱞᱚ, ᱦᱮᱡ ᱮᱱᱟ ᱠᱤᱱ ᱟᱨ ᱠᱤᱱ ᱪᱟᱞᱟᱣ ᱮᱱᱟ ᱠᱤᱱ᱾ ᱟᱨ ᱦᱤᱡᱩᱜ ᱠᱤᱱ ᱟᱨ ᱢᱤᱫ ᱜᱷᱟᱹᱲᱤᱡ ᱠᱟᱛᱮ᱾ ᱤᱧ ᱠᱤᱨᱤᱧ ᱟᱠᱟᱫ ᱛᱟᱦᱮᱸᱫ᱾ ᱛᱚ ᱡᱟᱠ ᱜᱮ, ᱦᱮᱡ ᱠᱟᱱᱟᱞᱮ᱾ ᱱᱚᱜᱼᱚᱭ ᱫᱤᱫᱤ ᱛᱟᱹᱠᱤᱱᱤᱧ ᱧᱟᱢ ᱠᱟᱜ ᱠᱤᱱᱟ, ᱧᱮᱞ ᱠᱮᱫ ᱮᱱᱟᱱ ᱨᱮᱜᱮ ᱯᱮ ᱵᱟᱲᱟᱭᱟ ᱯᱮ ᱧᱟᱢ ᱠᱟᱜ ᱠᱤᱱᱟᱹᱧ᱾ ᱟᱨ ᱦᱟᱱᱟ ᱫᱷᱟᱨᱮ ᱯᱤᱥᱤ, ᱪᱮᱫ ᱠᱚ ᱞᱟᱹᱭᱟ, ᱤᱧ ᱴᱷᱮᱱ ᱜᱮ ᱥᱯᱮᱥᱟᱞᱤ ᱦᱮᱡ ᱠᱟᱱᱟᱭ ᱯᱤᱥᱤ ᱫᱚ ᱤᱧ ᱥᱟᱞᱟᱜ ᱧᱟᱯᱟᱢ ᱠᱷᱟᱹᱛᱤᱨ ᱜᱮ, ᱠᱟᱨᱚᱱ ᱱᱩᱭ ᱫᱚ ᱛᱮᱦᱮᱧ ᱫᱚ ᱚᱲᱟᱜ ᱪᱟᱞᱟᱜ ᱠᱟᱛᱷᱟ ᱛᱟᱭ᱾ ᱛᱚ ᱤᱧ ᱞᱟᱹᱜᱤᱫ ᱜᱮᱢ ᱦᱮᱡ ᱠᱟᱱᱟ ᱥᱮ? ᱦᱳᱭ, ᱪᱟᱞᱟᱜ ᱠᱟᱹᱱᱟᱹᱧ᱾ ᱴᱟᱴᱟ᱾ ᱡᱤᱭᱚᱱ ᱱᱟ᱾ ᱛᱚ ᱦᱮᱡ ᱠᱟᱱᱟ, ᱟᱫᱚ ᱟᱹᱰᱤ ᱜᱟᱱ ᱡᱚᱢᱟᱜ ᱠᱚ ᱟᱹᱜᱩ ᱦᱚᱴᱚ ᱟᱹᱫᱤᱧᱟ ᱠᱤᱱ, ᱫᱤᱭᱮ ᱯᱚᱨ ᱯᱚᱭᱥᱟ ᱠᱤᱱ᱾ ᱟᱢ ᱵᱟᱢ ᱠᱷᱚᱡᱟ, ᱟᱢ ᱵᱟᱵᱟᱧ ᱠᱷᱚᱡᱟ᱾ ᱤᱧ ᱵᱟᱵᱟ ᱵᱟᱹᱱᱩᱜ ᱜᱮᱛᱟᱭᱟ᱾ ᱚᱲᱟᱜ ᱮ ᱟᱹᱠᱷᱨᱤᱧ ᱫᱟᱭᱟ, ᱩᱱᱟᱹᱜ ᱪᱮᱦᱨᱟ ᱚᱲᱟᱜ ᱮ ᱟᱹᱠᱷᱨᱤᱧ ᱫᱟᱭᱟ᱾ ᱛᱚ ᱡᱟᱜᱮ, ᱟᱨ ᱦᱟᱱᱮ ᱦᱟᱱᱛᱮ ᱫᱤᱫᱤ ᱫᱚ ᱵᱮᱥᱛᱚᱭᱮᱱᱟᱭ ᱩᱱᱤ ᱫᱚ᱾ ᱤᱧ ᱮᱢ ᱞᱟᱹᱜᱤᱫ ᱯᱟᱨᱥ ᱮ ᱩᱰᱩᱠ ᱠᱟᱫᱟ, ᱮᱠᱷᱚᱱ ᱚᱵᱫᱤ ᱯᱚᱭᱥᱟ ᱵᱟᱭ ᱤᱢᱟᱹᱧ ᱠᱟᱱᱟ᱾ ᱪᱮᱫ ᱵᱚᱫᱢᱟᱥ᱾ ᱫᱮᱱ, ᱫᱮᱱ, ᱛᱟᱲᱟᱛᱟᱲᱤ ᱫᱮ ᱵᱷᱟᱭ᱾ ᱚᱠᱟ ᱫᱮ? ᱦᱮᱸ? আরে ক্যাশ নেই রে বাবা, আমার কাছে 500 রাখবি ক্যাশ। আমার ᱯᱷᱳᱱ ᱱᱟᱢᱵᱟᱨ ᱫᱚ ᱵᱟᱲᱟᱭ ᱜᱮᱭᱟ᱾ ᱟᱨ ᱤᱧ ᱨᱟᱱᱤᱵᱟᱸᱫᱷ ᱨᱤᱧ ᱛᱟᱦᱮᱸ ᱠᱟᱱᱟ, 5 ᱴᱟᱠᱟ ᱠᱚ ᱫᱚᱦᱚ ᱦᱚᱴᱚ ᱟᱹᱧ ᱛᱟᱦᱮᱸ 2 ᱥᱚᱯᱛᱟᱦᱚ ᱨᱮ᱾ ᱦᱮᱸ, ᱪᱚᱞᱚ, ᱵᱷᱟᱸᱜᱚᱲᱚᱜ ᱦᱩᱭᱩᱜᱼᱟ᱾ ᱮ ᱦᱟᱯᱮ, ᱫᱟᱫᱟ ᱫᱚ ᱢᱟᱱᱮ ᱤᱧ ᱟᱹᱰᱤ ᱢᱤᱥᱤᱝ ᱛᱚ, ᱩᱱᱤ ᱫᱟᱫᱟ ᱵᱮᱜᱽ ᱮ ᱥᱟᱵ ᱠᱟᱜ ᱛᱤᱧᱟ᱾ ᱴᱤᱯᱤᱞᱟᱭ ᱢᱮ ᱫᱟ᱾ ᱴᱤᱯᱤᱱ᱾ ᱟᱞᱚᱢ ᱫᱟᱫᱟ ᱟᱭᱟ, ᱱᱩᱭ ᱫᱚ ᱵᱷᱟᱭ ᱦᱩᱭᱩᱜᱼᱟ᱾ ᱵᱷᱟᱭ, ᱳ ᱵᱷᱟᱭ᱾ ᱴᱤᱯᱤᱱ ᱫᱚ ᱩᱠᱩᱨ ᱫᱟ, ᱚᱠᱟ ᱥᱮᱫ ᱟᱵᱚ? ᱦᱩᱭᱮᱱ ᱛᱟᱞᱮᱭᱟ, ᱟᱫᱚᱞᱮ ᱪᱟᱞᱟᱜ ᱟᱞᱮ᱾ ᱢᱚᱡᱽ ᱛᱮ ᱪᱟᱞᱟᱜ ᱯᱮ, ᱢᱚᱡᱽ ᱛᱮ ᱦᱤᱡᱩᱜ ᱯᱮ᱾ ᱨᱩᱣᱟᱹᱲ ᱛᱤᱥ ᱵᱟᱨ ᱨᱩᱣᱟᱹᱲ ᱠᱟᱱᱟ ᱞᱮ, ᱯᱷᱳᱱ ᱢᱮ, ᱛᱟᱦᱮᱱ ᱠᱟᱱᱟ᱾ ᱦᱮᱸ, ᱦᱮᱸ, ᱴᱷᱤᱠ ᱜᱮᱭᱟ᱾ ᱥᱳᱢᱵᱟᱨ, ᱵᱟᱝ, ᱥᱳᱢᱵᱟᱨ ᱫᱚ ᱪᱟᱞᱟᱜ ᱤᱧ ᱚᱲᱟᱜ᱾ ᱥᱳᱢᱵᱟᱨ ᱤᱧ ᱦᱟᱸᱜ ᱯᱨᱳᱜᱨᱟᱢ᱾ ᱮᱭ᱾ ᱦᱮᱸ ᱛᱚ, ᱴᱷᱤᱠ ᱜᱮᱭᱟ᱾ 2 ᱢᱤᱱᱤᱴ, 2 ᱢᱤᱱᱤᱴ, 2 ᱢᱤᱱᱤᱴ, ᱪᱚᱞᱚ, ᱪᱚᱞᱚ, ᱪᱚᱞᱚ᱾ ᱴᱷᱤᱠ ᱜᱮᱭᱟ᱾ ᱵᱮᱜᱽ ᱠᱚᱫᱚ ᱞᱟᱦᱟ ᱨᱮᱜᱮ ᱞᱮ ᱫᱚᱦᱚ ᱦᱚᱴᱚ ᱠᱟᱫᱟᱞᱮ, ᱟᱫᱚ ᱛᱷᱚᱲᱟ ᱪᱟ ᱧᱩ ᱞᱮ ᱚᱰᱚᱠ ᱞᱮᱱᱟ, ᱤᱱᱟᱹᱜᱮ᱾ ᱱᱚᱜᱼᱚᱭ ᱴᱷᱤᱠ ᱠᱟᱱᱟᱞᱮ, ᱮᱠᱫᱚᱢ ᱫᱩᱲᱩᱵ ᱠᱟᱱᱟᱞᱮ᱾ ᱟᱨ ᱱᱚᱜᱼᱚᱭ ᱛᱟᱞᱟᱨᱮ ᱚᱵᱷᱤᱡᱤᱛ ᱫᱟᱞᱤᱧ ᱫᱚᱦᱚ ᱠᱟᱫᱮᱭᱟᱞᱤᱧ, ᱢᱟᱱᱮ ᱪᱚᱨᱚᱠ ᱜᱮᱭᱟᱭ ᱛᱚ ᱫᱟᱫᱟᱴᱟ, ᱟᱫᱚ ᱚᱱᱟ ᱜᱮᱞᱤᱧ ᱵᱚᱛᱚᱨᱚᱜ ᱠᱟᱱᱟ, ᱯᱟᱪᱮᱫ ᱠᱚ ᱠᱤᱰᱱᱟᱯ ᱮᱢᱟᱱᱟ ᱵᱟᱝ ᱫᱤ, ᱦᱮᱸ? ᱟᱨ ᱦᱟᱱᱟ ᱫᱷᱟᱨᱮ ᱫᱚ ᱜᱚᱝᱠᱮ ᱛᱟᱠᱚ ᱢᱮᱱᱟᱜ ᱠᱚᱣᱟ, ᱦᱟᱱᱟ ᱫᱷᱟᱨᱮ, ᱟᱥᱚᱞᱮ ᱦᱟᱸᱰᱮ ᱱᱟᱰᱮ ᱥᱤᱴ ᱦᱩᱭ ᱠᱟᱱ ᱛᱟᱞᱮᱭᱟ, ᱢᱤᱫ ᱥᱟᱶᱛᱮ ᱫᱚ ᱵᱟᱝ ᱦᱩᱭ ᱞᱮᱱ ᱛᱟᱞᱮᱭᱟ᱾ ᱟᱞᱮ ᱱᱚᱰᱮ ᱯᱮ ᱦᱚᱲ ᱟᱨ ᱯᱮᱭᱟ ᱥᱤᱴ ᱫᱚ ᱦᱟᱸᱰᱮ ᱱᱟᱰᱮ ᱠᱟᱱᱟ᱾ ᱛᱚ ᱴᱷᱤᱠ ᱜᱮᱭᱟ, ᱪᱚᱞᱚ᱾ ᱟᱹᱞᱤᱧ ᱠᱩᱲᱤ ᱫᱚ ᱢᱤᱫ ᱴᱷᱮᱱ ᱞᱤᱧ ᱫᱩᱲᱩᱵ ᱠᱟᱱᱟᱞᱤᱧ ᱟᱨ ᱜᱚᱝᱠᱮ ᱛᱟᱠᱚ ᱦᱟᱸᱰᱮ ᱠᱚ ᱫᱩᱲᱩᱵ ᱠᱟᱱᱟ ᱠᱚ᱾ ᱢᱤᱫ ᱥᱩᱨ ᱥᱩᱨ ᱜᱮᱞᱮ ᱫᱩᱲᱩᱵ ᱠᱟᱱᱟ, ᱫᱩᱲᱩᱵ ᱫᱚ᱾ ᱛᱚ ᱡᱟᱠ ᱜᱮ, ᱪᱚ ᱫᱟ ᱛᱚᱵᱮ, ᱦᱮᱸ? ᱦᱮᱯᱤ ᱡᱟᱨᱱᱤ᱾ Happy journey. ᱥᱮᱨᱮᱧ ᱪᱟᱞᱟᱜ ᱠᱟᱱᱟ᱾ ᱥᱮᱨᱮᱧ ᱦᱮᱯᱨᱟᱣ᱾ ᱦᱮᱸ᱾ ᱟᱹᱰᱤ ᱥᱟᱺᱜᱤᱧ ᱠᱷᱚᱱᱟᱜ ᱟᱞᱮ ᱪᱮᱫ ᱤᱧ ᱞᱟᱹᱭᱟ, ᱵᱳᱨᱤᱝ ᱜᱮᱞᱮ ᱟᱹᱭᱠᱟᱹᱣ ᱫᱟᱞᱮ᱾ ᱩᱱᱟᱹᱜ ᱥᱟᱺᱜᱤᱧ ᱠᱷᱚᱱᱟᱜ ᱞᱮ ᱦᱤᱡᱩᱜ ᱠᱟᱱᱟ ᱥᱮ, ᱟᱨ ᱯᱨᱚᱪᱩᱨ ᱨᱟᱵᱟᱝ ᱠᱟᱱᱟ᱾ ᱥᱚᱛᱛᱤ ᱠᱟᱛᱷᱟ ᱞᱟᱹᱭ ᱫᱚ ᱤᱧᱟᱹᱜ ᱚᱱᱟ ᱡᱟᱱᱟᱞᱟ ᱫᱷᱟᱨᱮ ᱛᱮ ᱦᱚᱭ ᱵᱚᱞᱚᱱ ᱠᱟᱱᱟ, ᱚᱱᱟ ᱠᱷᱟᱹᱛᱤᱨ ᱟᱞᱮ ᱚᱵᱚᱥᱛᱷᱟ᱾ ᱵᱞᱮᱝᱠᱮᱴ ᱠᱚᱞᱮ ᱚᱰᱚᱠ ᱠᱟᱫᱟ, ᱚᱱᱠᱟ ᱞᱮ ᱩᱭᱩ ᱵᱟᱲᱟ ᱠᱟᱱᱟᱞᱮ᱾ ᱛᱚ ᱟᱞᱮᱨᱮᱱ ᱥᱮᱨᱮᱧ ᱥᱤᱠᱟᱹᱨᱤᱭᱟᱹ ᱫᱚ ᱱᱩᱭ ᱥᱮᱨᱮᱧ ᱮ ᱞᱟᱹᱭ ᱤᱫᱤ ᱞᱮ ᱠᱟᱱᱟ, ᱟᱹᱞᱤᱧ ᱫᱚ ᱡᱟᱥᱴ ᱞᱤᱧ ᱛᱮᱞᱟ ᱤᱫᱤᱭᱮᱫᱟ᱾ ᱛᱮᱞᱟ ᱤᱫᱤ᱾ ᱪᱚᱞᱚ᱾ ᱥᱚᱨᱮᱱ ᱦᱚᱯᱚᱱᱮᱨᱟ ᱪᱷᱟᱫᱽ ᱪᱮᱛᱟᱱ ᱠᱷᱚᱱᱮ ᱪᱤᱴᱷᱤᱭᱟᱫᱤᱧ, ᱢᱟᱥᱮ ᱪᱷᱟᱫᱽ ᱪᱮᱛᱟᱱ ᱠᱷᱚᱱᱮ ᱪᱤᱴᱷᱤᱭᱟᱫᱤᱧ, ᱯᱟᱲᱦᱟᱣ ᱤᱧ ᱵᱟᱲᱟᱭ ᱞᱮᱠᱷᱟᱱ ᱯᱟᱲᱦᱟᱣ ᱠᱮᱭᱟ, ᱢᱟᱥᱮ ᱚᱞᱚᱜ ᱤᱧ ᱵᱟᱲᱟᱭ ᱞᱮᱠᱷᱟᱱ ᱛᱮᱞᱟ ᱠᱮᱭᱟ, ᱢᱟᱥᱮ ᱚᱞᱚᱜ ᱤᱧ ᱵᱟᱲᱟᱭ ᱞᱮᱠᱷᱟᱱ ᱛᱮᱞᱟ ᱠᱮᱭᱟ᱾ ᱢᱚᱱᱮ ᱢᱮᱱᱟᱜ ᱛᱤᱧᱟ, ᱜᱚᱨᱚᱡᱽ ᱢᱮᱱᱟᱜ ᱛᱤᱧᱟ, ᱢᱟᱨᱟᱝ ᱫᱟᱫᱟ ᱜᱮ ᱪᱚᱭ ᱵᱟᱨᱚᱱᱤᱧᱟ᱾ ᱢᱟᱥᱮ ᱢᱟ ᱥᱮᱨᱮᱧ᱾ ᱴᱟᱴᱟ ᱵᱟᱡᱟᱨ ᱥᱟᱸᱜᱟᱛ ᱠᱩᱲᱤ IBA ᱯᱟᱥ ᱭᱟᱠᱚ ᱞᱟᱹᱭᱚᱜ ᱠᱟᱱ ᱫᱚ, ᱢᱟᱥᱮ IBA ᱯᱟᱥ ᱭᱟᱠᱚ ᱞᱟᱹᱭᱚᱜ ᱠᱟᱱ ᱫᱚ᱾ ᱪᱤᱠᱟ ᱠᱟᱛᱷᱟ ᱛᱟᱠᱚ ᱠᱷᱟᱲᱟᱝ ᱡᱚᱱᱚᱜ ᱠᱚᱞᱚᱢ ᱛᱟᱠᱚ ᱰᱟᱝᱨᱤ ᱜᱚᱲᱟ ᱨᱮ ᱠᱚᱞᱮᱡᱽ ᱛᱟᱠᱚ, ᱢᱟᱥᱮ ᱰᱟᱝᱨᱤ ᱜᱚᱲᱟ ᱨᱮ ᱠᱚᱞᱮᱡᱽ ᱛᱟᱠᱚ᱾ ᱟᱞᱮ ᱫᱚ ᱨᱟᱹᱯᱩᱫ ᱴᱷᱤᱠᱟ ᱞᱮᱠᱟᱱ ᱥᱤᱝᱜᱟᱨ᱾ ᱥᱤᱝᱜᱟᱨ᱾ ᱟᱨ ᱚᱱᱟ ᱪᱷᱩᱴᱠᱤ ᱡᱚᱱᱚᱜ, ᱪᱷᱩᱴᱠᱤ ᱡᱚᱱᱚᱜ, ᱚᱱᱮ ᱚᱱᱟ, ᱚᱱᱮ ᱚᱱᱠᱟᱱ ᱨᱟᱦᱟ ᱛᱟᱞᱮ᱾ ᱨᱟᱦᱟ ᱛᱟᱞᱮ᱾ ᱠᱮᱨᱮᱡ ᱠᱮᱨᱮᱡ ᱪᱮᱫ ᱞᱮᱠᱟ ᱥᱟᱰᱮᱭᱟ, ᱚᱱᱠᱟ ᱜᱮ ᱟᱞᱮᱭᱟᱜ ᱦᱚᱸ ᱨᱟᱦᱟ ᱦᱚᱸ᱾ ᱱᱤᱛᱚᱜ ᱫᱚ ᱵᱟᱹᱭ ᱵᱟᱹᱭ ᱛᱮ ᱟᱬᱜᱚᱱ ᱦᱩᱭᱩᱜᱼᱟ, ᱟᱨ ᱟᱞᱮ ᱫᱚ ᱱᱤᱛᱚᱜ ᱫᱚ ᱫᱟᱭᱟ ᱜᱮᱞᱮ ᱧᱮᱞᱚᱜ ᱠᱟᱱᱟᱞᱮ᱾ ᱤᱧ ᱫᱚ ᱠᱷᱩᱵᱮᱭ ᱴᱷᱟᱱᱰᱟᱧ ᱨᱟᱵᱟᱝ ᱠᱟᱫᱤᱧᱟ᱾ ᱟᱨ ᱧᱮᱞ ᱯᱮ, ᱩᱱᱤ ᱫᱚ ᱛᱷᱤᱭᱟᱹᱨ ᱵᱟᱲᱟᱜ ᱠᱟᱱᱟᱭ, ᱟᱨ ᱱᱩᱭ ᱫᱚ ᱩᱭᱩ ᱠᱚᱭ ᱵᱟᱜᱟᱣ ᱵᱟᱲᱟᱭᱮᱫ ᱛᱟᱭᱟ᱾ ᱛᱚ ᱱᱤᱛᱚᱜ ᱫᱚ ᱟᱫᱚ ᱟᱬᱜᱚᱱᱟᱞᱮ ᱦᱟᱸᱜ ᱵᱟᱹᱭ ᱵᱟᱹᱭ ᱛᱮ᱾ ᱟᱫᱚ ᱜᱟᱛᱮ ᱠᱚ, ᱟᱞᱮ ᱢᱟ ᱩᱱᱟᱹᱜ ᱨᱟᱵᱟᱝ ᱠᱟᱱᱟ, ᱱᱚᱜᱼᱚᱭ ᱧᱮᱞ ᱯᱮ, ᱯᱩᱨᱟᱹ ᱵᱞᱮᱝᱠᱮᱴ ᱛᱮ ᱩᱭᱩ ᱟᱠᱟᱱ ᱛᱟᱞᱮᱭᱟ᱾ ᱧᱮᱞ ᱠᱚᱯᱮ ᱪᱮᱫ ᱠᱟ ᱫᱟᱭᱟ ᱜᱮᱠᱚ ᱧᱩᱛᱤ ᱵᱟᱲᱟ ᱟᱠᱟᱱᱟ ᱠᱚ, ᱟᱹᱰᱤ ᱠᱚᱥᱴᱚ ᱜᱮ᱾ ᱡᱟᱦᱟᱸ ᱛᱤᱥ ᱡᱩᱫᱤ ᱢᱟᱱᱮ ᱡᱟᱦᱟᱱᱟᱜ ᱡᱩᱫᱤᱧ ᱪᱤᱠᱟᱹ ᱫᱟᱲᱮᱭᱟᱜᱼᱟ ᱥᱮ ᱱᱩᱠᱩ ᱞᱟᱹᱜᱤᱫ, ᱟᱹᱰᱤ ᱤᱭᱟᱹᱧ ᱢᱚᱱᱮᱭᱟ ᱱᱤᱡᱮᱠᱮ᱾ ᱜᱚᱴᱟ ᱥᱴᱮᱥᱚᱱ ᱜᱮ ᱱᱚᱝᱠᱟ ᱜᱮᱠᱚ ᱜᱤᱛᱤᱡ ᱵᱟᱲᱟ ᱠᱟᱜ ᱠᱚᱣᱟ᱾ ᱚᱸᱰᱮ ᱞᱟᱦᱟᱨᱮ ᱜᱚᱝᱠᱮ ᱛᱟᱠᱚ ᱢᱮᱱᱟᱜ ᱠᱚᱣᱟ᱾ ᱵᱟᱭᱨᱮ ᱞᱮ ᱚᱰᱚᱠ ᱟᱠᱟᱱᱟ ᱟᱨ ᱦᱟᱱᱮ ᱪᱟᱞᱟᱜ᱾ ᱫᱷᱚᱱᱱᱚᱵᱟᱫ᱾ ᱚᱸᱰᱮ ᱚᱞ ᱢᱮᱱᱟᱜᱼᱟ, ᱴᱟᱴᱟ ᱱᱟᱜᱟᱨ ᱡᱚᱝᱥᱚᱱ ᱨᱮᱞᱣᱮ ᱯᱚᱨᱤᱥᱚᱨ ᱢᱮ ᱯᱩᱱᱚ ᱯᱟᱫᱷᱟᱨᱮ ᱥᱮ ᱪᱮᱫ ᱚᱞ ᱢᱮᱱᱟᱜᱼᱟ? ᱦᱮᱸ, ᱦᱟᱱᱮ ᱦᱟᱸᱰᱮ ᱚᱞ, ᱦᱟᱱᱮ ᱨᱮᱰ ᱠᱟᱞᱟᱨ, ᱚᱱᱠᱟ ᱨᱮᱰ ᱜᱨᱤᱱ ᱚᱱᱠᱟ ᱵᱟᱝ ᱧᱮᱞᱚᱜ ᱠᱟᱱᱟ? ᱚᱸᱰᱮ ᱚᱞ ᱢᱮᱱᱟᱜᱼᱟ ᱴᱟᱴᱟ ᱱᱚᱜᱚᱨ᱾ ᱟᱨ ᱱᱚᱣᱟ ᱫᱚ ᱦᱩᱭᱩᱜ ᱠᱟᱱᱟ ᱴᱟᱴᱟ ᱱᱚᱜᱚᱨ ᱨᱮᱱᱟᱜ, ᱱᱚᱸᱰᱮ ᱫᱚ ᱢᱟᱱᱮ ᱴᱳᱴᱳ ᱥᱴᱮᱱᱰ ᱦᱚᱸᱜᱼᱚᱭ᱾ ᱪᱟᱞᱟᱜ ᱠᱟᱱᱟ ᱟᱨ ᱯᱨᱚᱪᱩᱨ ᱵᱷᱤᱲ ᱱᱚᱰᱮ, ᱟᱥᱚᱞᱮ ᱢᱟᱱᱮ ᱟᱹᱰᱤ ᱜᱟᱱ ᱦᱚᱲ ᱠᱚ ᱟᱬᱜᱚᱭᱮᱱᱟ ᱛᱚ, ᱟᱹᱰᱤ ᱦᱚᱲ ᱠᱚ ᱴᱳᱴᱳ ᱠᱚ ᱥᱟᱵ ᱟᱥᱟᱱ ᱟᱥᱟᱱ ᱡᱟᱭᱜᱟ ᱠᱚ ᱪᱟᱞᱟᱜ ᱠᱟᱱᱟ᱾ ᱪᱟᱞᱟᱜ ᱠᱟᱱᱟ ᱴᱳᱴᱳ ᱦᱚᱸ ᱫᱚᱢᱮ ᱵᱷᱤᱲ ᱟᱨ ᱚᱸᱰᱮ ᱟᱞᱮᱭᱟᱜ ᱡᱟᱭᱜᱟ ᱠᱚ, ᱢᱟᱱᱮ ᱵᱮᱜᱽ ᱠᱚ ᱛᱟᱞᱮ᱾ ᱴᱳᱴᱳ ᱫᱚ ᱵᱟᱝ ᱠᱟᱱᱟ, ᱱᱚᱣᱟ ᱫᱚ ᱪᱮᱫ ᱠᱟᱱᱟ? ᱪᱮᱫ? ᱚ, ᱟᱪᱪᱷᱟ᱾ ᱱᱚᱣᱟ ᱫᱚ ᱴᱳᱴᱳ ᱫᱚ ᱵᱟᱝ ᱠᱟᱱᱟ, ᱚᱴᱳ ᱠᱟᱱᱟ᱾ ᱡᱟᱠ ᱜᱮ, ᱴᱷᱤᱠ ᱜᱮᱭᱟ, ᱢᱟᱱᱮ ᱯᱟᱹᱨᱠᱟᱹᱣ ᱦᱩᱭ ᱠᱟᱱᱟ ᱚᱱᱟ᱾ ᱛᱚ ᱴᱷᱤᱠ ᱜᱮᱭᱟ, ᱛᱟᱦᱞᱮ ᱪᱚᱞᱚ ᱦᱟᱸᱰᱮ ᱪᱟᱞᱟᱣ ᱦᱩᱭ ᱞᱮᱱᱜᱮ, ᱡᱟᱦᱟᱸ ᱴᱷᱮᱱ ᱪᱟᱞᱟᱜ ᱞᱮ ᱞᱟᱹᱭ ᱫᱟᱞᱮ, ᱦᱟᱸᱰᱮ ᱡᱟᱦᱟᱸ ᱨᱮ, ᱚᱠᱟ ᱨᱮᱵᱚᱱ ᱪᱟᱞᱟᱜ ᱠᱟᱱᱟ? ᱦᱮᱸ? ᱫᱤᱥᱚᱢ ᱡᱟᱦᱮᱨ, ᱫᱤᱥᱚᱢ ᱡᱟᱦᱮᱨ, ᱫᱤᱥᱚᱢ ᱡᱟᱦᱮᱨ᱾ ᱠᱚᱨᱚᱱᱰᱤ᱾ ᱠᱚᱨᱚᱱᱰᱤ᱾ ᱳᱠᱮ, ᱠᱚᱨᱚᱱᱰᱤ ᱞᱮ ᱪᱟᱞᱟᱜ ᱠᱟᱱᱟ, ᱛᱚ ᱪᱚᱞᱚ᱾ ᱦᱮᱡ ᱥᱮᱴᱮᱨ ᱦᱩᱭ ᱠᱟᱱᱟ ᱟᱨ ᱦᱮᱡ ᱪᱷᱚᱴ ᱜᱮ ᱠᱟᱹᱢᱤ ᱨᱮ ᱫᱷᱩᱨᱟᱹᱣ ᱦᱩᱭ ᱠᱟᱱᱟ᱾ ᱠᱟᱹᱢᱤ ᱵᱚᱞᱛᱮ ᱫᱚ ᱱᱚᱰᱮᱱᱟᱜ ᱵᱮᱪ ᱠᱚᱨᱮ ᱥᱤᱴᱯᱤᱱ ᱠᱚ ᱜᱩᱛᱩ, ᱛᱟᱨᱯᱚᱨᱮ ᱡᱟᱦᱟᱸ ᱟᱭᱰᱮᱱᱴᱤᱴᱤ ᱠᱟᱨᱰ ᱦᱟᱸᱜ ᱮᱢᱟ ᱠᱚ ᱦᱩᱭᱩᱜᱼᱟ, ᱚᱱᱟ ᱠᱚ ᱜᱮᱫ ᱵᱟᱲᱟ᱾ ᱡᱚᱛᱚ ᱜᱚᱢᱠᱮ ᱜᱮᱠᱚ ᱦᱮᱡ ᱥᱮᱴᱮᱨ ᱟᱠᱟᱱᱟ ᱠᱚ, ᱡᱚᱛᱚ ᱦᱚᱲ ᱜᱮ ᱢᱤᱫ ᱥᱟᱶ ᱠᱟᱹᱢᱤ ᱦᱩᱭᱩᱜ ᱠᱟᱱᱟ᱾ ᱥᱟᱹᱨᱤ ᱠᱟᱛᱷᱟ ᱞᱟᱹᱭ ᱫᱚ ᱢᱤᱫᱴᱮᱱ ᱥᱮᱢᱤᱱᱟᱨ ᱠᱚᱨᱟᱣ ᱦᱚᱪᱚ ᱠᱚᱨᱛᱮ ᱜᱮᱞᱮ ᱛᱤᱱᱟᱹᱜ ᱴᱟ ᱠᱷᱟᱴᱟᱜ ᱦᱩᱭᱩᱜᱼᱟ, ᱤᱧᱟᱹᱜ ᱫᱚ ᱞᱟᱦᱟ ᱫᱚ ᱩᱱᱟᱹᱜ ᱵᱟᱲᱟᱭ ᱵᱟᱝ ᱛᱟᱦᱮᱸ ᱠᱟᱱᱟ᱾ ᱱᱚᱰᱮ ᱦᱮᱡ ᱠᱟᱛᱮ ᱤᱧ ᱵᱤᱥᱮᱥ ᱠᱚᱨᱮᱧ ᱵᱩᱡᱽ ᱠᱮᱫᱟ᱾ ᱛᱚ ᱪᱚᱞᱚ, ᱱᱤᱛᱚᱜ ᱦᱟᱸᱜ ᱜᱚᱢᱠᱮᱭᱟᱜ ᱚᱲᱟᱜ ᱪᱟᱞᱟᱜ ᱦᱩᱭᱩᱜᱼᱟ ᱟᱨ ᱚᱸᱰᱮ ᱜᱮ ᱛᱮᱦᱮᱧ ᱧᱤᱫᱟᱹ ᱛᱟᱦᱮᱸ ᱠᱟᱛᱮ ᱟᱨ ᱜᱟᱯᱟ ᱫᱚ ᱦᱟᱸᱜ ᱱᱚᱰᱮ ᱡᱟᱦᱟᱸ ᱨᱮ ᱟᱠᱚ ᱛᱟᱦᱮᱱ ᱠᱚ ᱵᱮᱵᱚᱥᱛᱷᱟ ᱟᱠᱟᱫᱟ ᱠᱚ ᱥᱮᱢᱤᱱᱟᱨ ᱯᱚᱠᱠᱷᱚ ᱠᱷᱚᱱ ᱟᱨᱠᱤ, ᱚᱸᱰᱮ ᱛᱟᱦᱮᱱ ᱦᱩᱭᱩᱜᱼᱟ᱾ ᱛᱚ ᱪᱚᱞᱚ, ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫᱟ᱾ ᱡᱚᱛᱚ ᱦᱚᱲ ᱢᱚᱡᱽ ᱛᱮ ᱛᱟᱦᱮᱱ ᱯᱮ ᱟᱨ ᱦᱤᱡᱩᱜ ᱠᱟᱱᱟ ᱤᱧᱟᱹᱜ ᱱᱮᱠᱥᱴ ᱵᱷᱤᱰᱤᱭᱳ, ᱡᱚᱛᱚ ᱦᱚᱲ ᱧᱮᱞ ᱯᱮ᱾ ᱛᱚ ᱪᱚᱞᱚ, ᱴᱟᱴᱟ᱾ ᱟᱨ ᱚ, ᱦᱤᱲᱤᱧ ᱠᱟᱹᱫᱟᱹᱧ, ᱟᱨ ᱥᱟᱹᱜᱩᱱ ᱧᱤᱫᱟᱹ᱾